ᱥᱟᱱᱟᱢ ᱠᱷᱮᱨᱣᱟᱲ ᱠᱚᱜᱮ ᱟᱹᱰᱤ ᱱᱟᱯᱟᱭ ᱵᱟᱠᱵᱟᱥ ᱟᱸᱡᱚᱢ ᱯᱮ ᱦᱮᱡ ᱟᱠᱟᱱᱟ᱾ ᱡᱟᱦᱟᱸᱭ ᱠᱚ ᱱᱚᱣᱟ ᱤᱧᱟᱹᱜ ᱵᱷᱤᱰᱤᱭᱳ ᱨᱮᱯᱮ ᱦᱮᱡ ᱟᱠᱟᱱᱟ, ᱛᱚ ᱵᱟᱠᱵᱟᱥ ᱵᱟᱝ ᱟᱸᱡᱚᱢ ᱯᱩᱨᱟᱹᱣ ᱠᱟᱛᱮ ᱫᱚ ᱟᱞᱚ ᱵᱚ ᱥᱟᱦᱟᱜ ᱢᱟ᱾ ᱛᱮᱦᱮᱧ ᱱᱩᱱᱟᱹᱜ ᱱᱟᱯᱟᱭ ᱵᱟᱠᱵᱟᱥ ᱤᱧ ᱟᱸᱡᱚᱢ ᱟᱯᱮᱭᱟ, ᱱᱚᱣᱟ ᱡᱤᱣᱤᱫ ᱡᱤᱭᱚᱱ ᱨᱮ ᱛᱤᱥ ᱦᱚᱸ ᱵᱟᱯᱮ ᱟᱸᱡᱚᱢ ᱟᱠᱟᱫᱼᱟ ᱟᱨ ᱛᱤᱥ ᱦᱚᱸ ᱵᱟᱯᱮ ᱟᱸᱡᱚᱢᱟ, ᱚᱱᱠᱟᱱ ᱵᱟᱠᱵᱟᱥ ᱤᱧ ᱟᱸᱡᱚᱢ ᱟᱯᱮᱭᱟ᱾ ᱛᱮᱦᱮᱧ ᱟᱵᱚ ᱵᱚ ᱵᱟᱠᱵᱟᱥᱟ ᱚᱱᱟ ᱠᱚᱲᱟ ᱠᱩᱲᱤ ᱵᱟᱨᱮᱛᱮ᱾ ᱠᱚᱲᱟ ᱠᱩᱲᱤ ᱵᱟᱨᱮ ᱛᱮᱵᱚ ᱵᱟᱠᱵᱟᱥᱟ, ᱚᱱᱟ ᱵᱟᱠᱵᱟᱥ ᱟᱯᱮ ᱯᱮ ᱟᱸᱡᱚᱢᱟ᱾ ᱟᱵᱚ ᱵᱚ ᱟᱸᱡᱚᱢ ᱵᱟᱲᱟ ᱟᱠᱟᱫᱼᱟ ᱡᱮ ᱵᱟᱝᱟ ᱦᱟᱺᱰᱤ ᱯᱟᱹᱨᱣᱟᱹ ᱧᱩ ᱦᱚᱲ ᱨᱮᱱ ᱜᱤᱫᱽᱨᱟᱹ ᱫᱚᱠᱚ ᱥᱟᱸᱜᱮᱜᱼᱟ᱾ ᱟᱫᱚ ᱚᱠᱟ ᱞᱮᱠᱟ ᱨᱮᱠᱚ ᱥᱟᱸᱜᱮᱜᱼᱟ? ᱦᱮᱸ ᱪᱮ? ᱟᱫᱚ ᱵᱟᱠᱷᱟᱱ ᱢᱟᱢ ᱫᱟᱫᱟᱞ ᱠᱟᱱ ᱵᱚ ᱢᱮᱱᱟ, ᱱᱤᱥᱟᱹ ᱠᱟᱛᱮᱢ ᱦᱤᱡᱩᱜᱼᱟ ᱟᱨ ᱵᱟᱝᱠᱷᱟᱱ ᱢᱟᱢ ᱫᱟᱫᱟᱞᱟ, ᱚᱱᱟᱛᱮ ᱜᱤᱫᱽᱨᱟᱹ ᱫᱚᱠᱚ ᱥᱟᱸᱜᱮᱜᱼᱟ᱾ ᱮᱠᱪᱩᱭᱮᱞᱤ ᱚᱱᱟ ᱠᱟᱛᱷᱟ ᱫᱚ ᱥᱟᱹᱨᱤ ᱠᱟᱛᱷᱟ ᱫᱚ ᱵᱟᱝ ᱠᱟᱱᱟ᱾ ᱱᱚᱣᱟ ᱤᱧᱟᱹᱜ ᱡᱟᱦᱟᱸ ᱵᱟᱠᱵᱟᱥ, ᱚᱱᱟ ᱠᱷᱚᱱ ᱦᱚᱸ ᱟᱨᱚ ᱵᱷᱮᱜᱟᱨ ᱵᱷᱮᱜᱟᱨ ᱵᱟᱠᱵᱟᱥ ᱠᱟᱱᱟ ᱚᱱᱟ ᱫᱚ᱾ ᱜᱤᱫᱽᱨᱟᱹ ᱪᱮᱫ ᱞᱮᱠᱟ ᱨᱮᱠᱚ ᱥᱟᱸᱜᱮᱜᱼᱟ ᱱᱤᱥᱟᱹ ᱦᱚᱲ ᱨᱮᱱ, ᱤᱧ ᱛᱮᱦᱮᱧ ᱥᱟᱹᱨᱤ ᱵᱟᱠᱵᱟᱥ ᱤᱧ ᱵᱟᱠᱵᱟᱥᱟ᱾ ᱟᱵᱚ ᱠᱚᱲᱟ ᱠᱚ ᱧᱮᱞ ᱢᱟ, ᱦᱟᱴ ᱯᱟᱛᱟ ᱵᱚ ᱫᱟᱬᱟᱱᱟ, ᱥᱯᱳᱨᱴ ᱡᱟᱛᱨᱟ ᱯᱟᱛᱟ ᱵᱚ ᱫᱟᱬᱟᱱᱟ, ᱟᱵᱚ ᱠᱩᱲᱤ ᱯᱟᱹᱪᱷᱞᱟᱹ ᱨᱮ ᱡᱩᱸᱜᱩᱨ ᱡᱩᱸᱜᱩᱨᱚᱜᱼᱟ ᱵᱚ, ᱧᱮᱞ ᱟᱠᱟᱫ ᱜᱮᱭᱟ ᱵᱚ, ᱟᱨ ᱵᱚ ᱡᱩᱸᱜᱩᱨ ᱡᱩᱸᱜᱩᱨ ᱟᱠᱟᱱ ᱜᱮᱭᱟ ᱡᱚᱛᱚ ᱦᱚᱲ ᱜᱮ᱾ ᱚᱱᱟ ᱵᱷᱤᱛᱨᱤ ᱠᱷᱚᱱ ᱤᱧ ᱦᱚᱸ ᱵᱟᱹᱧ ᱯᱩᱪᱩᱡ ᱟᱠᱟᱱᱟ ᱱᱚᱣᱟ ᱡᱩᱸᱜᱩᱨ ᱡᱩᱸᱜᱩᱨ ᱨᱮ᱾ ᱚᱱᱟ ᱡᱩᱸᱜᱩᱨ ᱡᱩᱸᱜᱩᱨ, ᱡᱟᱦᱟᱸ ᱠᱩᱲᱤ ᱯᱟᱹᱪᱷᱞᱟᱹ ᱨᱮ ᱡᱩᱸᱜᱩᱨ ᱡᱩᱸᱜᱩᱨ, ᱱᱤᱛᱚᱜ ᱫᱚ ᱯᱟᱞᱮᱱ ᱠᱚᱢ ᱧᱚᱜ ᱟᱠᱟᱱᱟ, ᱦᱩᱭ ᱫᱟᱲᱮᱭᱟᱜᱼᱟ, ᱵᱟᱠᱷᱟᱱ ᱟᱹᱰᱤ ᱥᱚᱠᱛᱚ ᱱᱚᱣᱟ ᱫᱚ᱾ ᱱᱤᱛᱚᱜ ᱱᱮᱴ ᱯᱷᱮᱴ ᱠᱚ ᱥᱮᱴᱮᱨ ᱮᱱᱟ ᱪᱮ, ᱚᱱᱟᱛᱮ ᱚᱱᱠᱟ ᱵᱟᱠᱚ ᱡᱩᱸᱜᱩᱨᱚᱜ ᱠᱟᱱᱟ ᱯᱷᱳᱱ ᱠᱚ᱾ ᱟᱫᱚ ᱱᱚᱣᱟ ᱟᱵᱚ ᱠᱞᱤᱭᱚᱨ ᱦᱤᱥᱟᱹᱵ, ᱠᱞᱤᱭᱚᱨ ᱞᱮᱠᱟ ᱵᱚ ᱵᱟᱠᱵᱟᱥᱟ᱾ ᱱᱤᱛᱚᱜ ᱟᱸᱡᱚᱢ ᱯᱩᱨᱟᱹᱣ ᱢᱟ ᱛᱟᱵᱚᱱ, ᱟᱞᱚ ᱵᱚ ᱟᱹᱲᱤᱥᱚᱜ ᱢᱟ, ᱦᱮᱸ ᱪᱮ? ᱧᱮᱞ ᱢᱟ, ᱦᱟᱴ ᱯᱟᱛᱟ ᱨᱮ ᱠᱩᱲᱤ ᱵᱚ ᱯᱟᱸᱡᱟ ᱠᱚᱣᱟ, ᱰᱟᱺᱜᱩᱣᱟᱹ ᱠᱚᱲᱟ ᱥᱩᱢᱩᱝ ᱫᱚ ᱵᱟᱵᱚ ᱯᱟᱸᱡᱟ ᱠᱚᱣᱟ᱾ ᱵᱟᱹᱦᱩᱣᱟᱱ ᱠᱚᱲᱟ, ᱨᱟᱸᱰᱟ ᱤᱡ ᱦᱚᱸ, ᱡᱚᱛᱚ ᱦᱚᱲ ᱵᱚ ᱯᱟᱸᱡᱟ ᱠᱚᱣᱟ᱾ ᱦᱟᱴ ᱯᱟᱛᱟ ᱨᱮ ᱚᱠᱚᱭ ᱠᱚᱲᱟᱢ ᱴᱷᱤᱠᱟᱹᱭᱟ? ᱵᱟᱢ ᱴᱷᱤᱠᱟᱹ ᱫᱟᱲᱮᱭᱟᱭᱟ᱾ ᱵᱟᱢ ᱴᱷᱤᱠᱟᱹ ᱫᱟᱲᱮᱭᱟᱭᱟ, ᱮᱱᱠᱷᱟᱱ ᱠᱩᱲᱤ ᱢᱟ ᱨᱚᱯᱚᱲ ᱜᱮᱭᱟᱭ, ᱵᱟᱭ ᱴᱷᱤᱠᱟᱹᱭᱮ ᱠᱷᱟᱱ ᱢᱟ᱾ ᱟᱨ ᱵᱟᱹᱦᱩᱣᱟᱱ ᱠᱚᱲᱟ ᱠᱟᱛᱷᱟ ᱩᱱᱟᱹᱜ ᱠᱚ ᱵᱟᱰᱟᱭᱟ, ᱪᱮ ᱪᱷᱟᱹᱲᱩ ᱠᱚᱲᱟ ᱠᱟᱛᱷᱟ ᱩᱱᱟᱹᱜ ᱠᱚ ᱜᱟᱱᱟ, ᱡᱟᱦᱟᱸ ᱨᱮ ᱰᱟᱺᱜᱩᱣᱟᱹ ᱠᱚᱲᱟ ᱪᱷᱟᱹᱲᱩ ᱠᱚᱲᱟ ᱡᱩᱫᱤ ᱡᱟᱦᱟᱸᱭ ᱠᱩᱲᱤ ᱴᱷᱮᱱᱮ ᱵᱷᱤᱲᱟᱹᱜᱼᱟ, ᱮᱱᱠᱷᱟᱱ ᱚᱸᱰᱮ ᱫᱚ ᱰᱟᱺᱜᱩᱣᱟᱹ ᱠᱚᱲᱟ ᱫᱚ ᱵᱟᱭ ᱴᱟᱨᱦᱟᱜᱼᱟ᱾ ᱪᱤᱠᱟᱹᱛᱮ? ᱩᱱᱤ ᱫᱚ ᱰᱤᱜᱽᱨᱤ ᱠᱮᱜᱼᱟ, ᱩᱱᱤ ᱫᱚ ᱵᱚᱛᱚᱨ ᱠᱚ ᱡᱚᱛᱚᱣᱟᱜ ᱪᱟᱵᱟ ᱠᱚᱜᱼᱟ ᱛᱟᱭ, ᱩᱱᱤ ᱥᱟᱶ ᱫᱚ ᱰᱟᱺᱜᱩᱣᱟᱹ ᱠᱚᱲᱟ ᱫᱚ ᱵᱟᱭ ᱫᱟᱲᱮᱭᱟᱜᱼᱟ᱾ ᱱᱚᱣᱟ ᱫᱚ 100% ᱠᱟᱛᱷᱟ ᱠᱟᱱᱟ, ᱡᱚᱛᱚ ᱦᱚᱲ ᱵᱚ ᱵᱟᱲᱟᱭ ᱜᱮᱭᱟ᱾ ᱵᱟᱹᱦᱩᱣᱟᱱ ᱠᱚᱲᱟ ᱥᱟᱶ ᱫᱚ ᱰᱟᱺᱜᱩᱣᱟᱹ ᱠᱚᱲᱟ ᱫᱚ ᱠᱩᱲᱤ ᱠᱟᱛᱷᱟ ᱨᱮᱫᱚ ᱵᱟᱠᱚ ᱫᱟᱲᱮᱭᱟᱜᱼᱟ᱾ ᱡᱩᱫᱤ ᱵᱟᱠᱚ ᱫᱟᱲᱮᱭᱟᱜᱼᱟ, ᱮᱱᱠᱷᱟᱱ ᱡᱚᱛᱚ ᱡᱟᱭᱜᱟ ᱡᱩᱫᱤ ᱵᱟᱹᱦᱩᱣᱟᱱ ᱠᱚᱲᱟ ᱠᱚ ᱮᱥᱮᱫ ᱪᱟᱵᱟᱭᱟ, ᱮᱱᱠᱷᱟᱱ ᱰᱟᱺᱜᱩᱣᱟᱹ ᱠᱚᱲᱟ ᱫᱚ ᱪᱮᱫ ᱠᱚ ᱪᱤᱠᱟᱹᱭᱟ? ᱰᱟᱺᱜᱩᱣᱟᱹ ᱠᱚᱲᱟ ᱪᱮᱫ ᱠᱚ ᱪᱤᱠᱟᱹᱭᱟ? ᱮᱱᱠᱷᱟᱱ ᱩᱱᱠᱩ ᱫᱚ ᱵᱟᱹᱦᱩ ᱠᱩᱲᱤ ᱠᱚᱨᱮ ᱦᱚᱸ ᱱᱚᱡᱚᱨ ᱠᱚ ᱞᱟᱜᱟᱣᱟ᱾ ᱟᱨ ᱵᱟᱹᱦᱩ ᱠᱩᱲᱤ ᱠᱚ ᱯᱟᱞᱮᱱᱚᱜ ᱪᱮ ᱯᱟᱞᱮᱱᱚᱜ ᱢᱟ ᱵᱟᱝᱟ, ᱱᱚᱣᱟ ᱨᱤᱭᱮᱞᱤᱴᱤ ᱠᱟᱛᱷᱟ ᱠᱟᱱᱟ᱾ ᱟᱢ ᱡᱟᱶᱟᱭ ᱡᱩᱫᱤ ᱦᱟᱴ ᱯᱟᱛᱟ ᱫᱟᱬᱟᱱᱮ ᱵᱟᱭ ᱵᱟᱹᱜᱤᱭᱮᱜᱼᱟ, ᱮᱱᱠᱷᱟᱱ ᱵᱟᱹᱦᱩ ᱠᱩᱲᱤ ᱱᱤᱦᱟᱹᱛ ᱚᱵᱷᱟᱵᱚᱜᱼᱟ᱾ ᱪᱮᱫ ᱛᱮ ᱚᱵᱷᱟᱵᱚᱜᱼᱟᱭ? ᱵᱩᱡᱷᱟᱹᱣ ᱫᱟᱲᱮᱭᱟᱜ ᱠᱟᱱ ᱜᱮᱭᱟ ᱯᱟᱞᱮ, ᱨᱚᱲ ᱫᱚ ᱵᱟᱹᱧ ᱨᱚᱲᱮᱫᱼᱟ, ᱡᱮ ᱚᱵᱷᱟᱵᱚᱜᱼᱟᱭ᱾ ᱚᱵᱷᱟᱵᱽ ᱞᱮᱱᱠᱷᱟᱱᱮ ᱩᱱᱤ ᱡᱟᱦᱟᱸᱭ ᱡᱩᱫᱤ ᱢᱮᱫ ᱮ ᱨᱤᱯᱤᱫ ᱧᱚᱜ ᱟᱫᱮᱭᱟ, ᱜᱟᱹᱣ ᱧᱚᱜ ᱟᱫᱮᱭᱟ, ᱵᱟᱠᱷᱟᱱ ᱡᱟᱦᱟᱸ ᱞᱮᱠᱟ ᱨᱮᱜᱮ ᱩᱱᱤ ᱟᱡ ᱚᱵᱷᱟᱵᱮ ᱯᱩᱨᱩᱱᱟ ᱨᱮᱱᱟᱜ ᱮ ᱨᱤᱠᱟᱹᱭᱟ᱾ ᱚᱵᱷᱟᱵᱚᱜᱼᱟ ᱢᱟᱱᱮ ᱚᱵᱷᱟᱵ ᱚᱠᱟ ᱡᱚᱛᱚ ᱦᱚᱲ ᱜᱮᱵᱚ ᱚᱵᱷᱟᱵᱚᱜ ᱠᱷᱟᱱ ᱚᱵᱷᱟᱵ ᱯᱩᱨᱩᱱ ᱨᱮᱱᱟᱜ ᱜᱮᱵᱚ ᱨᱤᱠᱟᱹᱭᱟ᱾ ᱡᱟᱦᱟᱱᱟᱜ ᱛᱮᱜᱮ ᱵᱚ ᱚᱵᱷᱟᱵᱮᱱ, ᱚᱠᱟ ᱞᱮᱠᱟᱨᱮ ᱵᱟᱹᱧ ᱚᱵᱷᱟᱵᱚᱜᱼᱟ᱾ ᱮᱱᱠᱷᱟᱱ ᱡᱩᱫᱤ ᱵᱟᱹᱦᱩᱣᱟᱱ ᱠᱚᱲᱟ ᱱᱤᱥᱟᱹᱜ ᱟᱭ, ᱵᱩᱞᱩᱜ ᱟᱭ, ᱩᱱᱤ ᱢᱟ ᱵᱩᱞ ᱠᱟᱛᱮ ᱡᱟᱸᱜᱟ ᱚᱠᱟ ᱥᱮᱱ, ᱵᱚᱦᱚᱜ ᱚᱠᱟ ᱥᱮᱱ, ᱦᱚᱲᱢᱚ ᱚᱠᱟ ᱥᱮᱱ, ᱪᱮᱫ ᱠᱚᱛᱟᱭ ᱚᱠᱟ ᱥᱮᱱ, ᱩᱱᱤ ᱟᱡ ᱵᱟᱭ ᱴᱷᱤᱠᱟᱹ ᱫᱟᱲᱮᱭᱟᱜᱼᱟ᱾ ᱩᱱᱤ ᱡᱩᱫᱤ ᱦᱟᱱᱛᱮ ᱱᱟᱛᱮ ᱜᱟᱲᱫᱟᱢ ᱜᱩᱲᱫᱟᱢᱮ ᱱᱤᱥᱟᱹ ᱠᱚᱜᱼᱟ, ᱮᱱᱠᱷᱟᱱ ᱛᱟᱹᱦᱩᱸᱭ ᱚᱵᱷᱟᱵᱚᱜᱼᱟ ᱵᱟᱹᱦᱩ ᱠᱩᱲᱤ᱾ ᱪᱮᱫ ᱚᱵᱷᱟᱵᱚᱜᱼᱟ? ᱨᱚᱲ ᱛᱮᱜᱮ ᱵᱩᱡᱷᱟᱹᱜ ᱯᱮ, ᱱᱤᱦᱟᱹᱛᱤ ᱚᱵᱷᱟᱵᱚᱜᱼᱟ᱾ ᱚᱵᱷᱟᱵᱽ ᱞᱮᱱᱠᱷᱟᱱᱮ ᱪᱮᱫ ᱪᱤᱠᱟᱹᱜᱼᱟ? ᱟᱢ ᱢᱟ ᱱᱤᱥᱟᱹ ᱠᱚᱜᱼᱟᱭ ᱵᱟᱹᱦᱩᱣᱟᱱ ᱠᱚᱲᱟ ᱢᱟ, ᱟᱨ ᱦᱟᱹᱱᱤ ᱦᱚᱸ ᱨᱮᱸᱜᱮᱡ ᱛᱮ ᱛᱟᱦᱮᱱᱟᱭ᱾ ᱮᱱᱠᱷᱟᱱ ᱛᱟᱭᱚᱢ ᱡᱟᱦᱟᱸᱭ ᱜᱮ ᱚᱸᱰᱮ ᱫᱚ ᱚᱵᱷᱟᱵᱽ ᱯᱩᱨᱩᱱ ᱞᱟᱹᱜᱤᱫ ᱢᱤᱫᱴᱤᱡ ᱮ ᱡᱩᱜᱟᱹᱲᱮᱜᱼᱟ, ᱢᱤᱫᱴᱤᱡ ᱮ ᱡᱩᱜᱟᱹᱲᱮᱜᱼᱟ ᱪᱮ ᱦᱟᱡᱟᱨ ᱜᱚᱴᱟᱝ ᱡᱩᱜᱟᱹᱲᱮᱜᱼᱟ, ᱟᱨ ᱡᱟᱶᱟᱭ ᱢᱟ ᱜᱷᱟᱸᱡᱮᱲ ᱠᱚᱜᱼᱟ ᱵᱩᱞ ᱠᱟᱛᱮ᱾ ᱚᱸᱰᱮ ᱫᱚ ᱴᱚᱞᱟ ᱡᱟᱠ ᱦᱚᱸᱠᱚ ᱦᱩᱭ ᱫᱟᱲᱮᱭᱟᱜᱼᱟ, ᱡᱟᱶᱟᱭᱚᱜᱼᱟ ᱠᱚ᱾ ᱡᱟᱶᱟᱭᱚᱜᱼᱟ ᱠᱚ ᱢᱟᱱᱮ, ᱡᱟᱶᱟᱭᱚᱜᱼᱟ ᱠᱚ ᱢᱟᱱᱮ, ᱡᱟᱶᱟᱭ ᱫᱚ ᱵᱟᱠᱚ ᱡᱟᱶᱟᱭᱚᱜᱼᱟ, ᱩᱱᱤ ᱠᱩᱲᱤ ᱟᱡ ᱡᱟᱶᱟᱭ ᱠᱚ ᱵᱮᱱᱟᱜᱼᱟ᱾ ᱡᱟᱦᱟᱸ ᱜᱮ ᱮᱨᱮᱞ ᱠᱚᱲᱟ ᱠᱚ ᱛᱟᱦᱮᱱ, ᱜᱟᱱᱚᱜ ᱵᱟᱝ ᱜᱟᱱᱚᱜ, ᱱᱚᱣᱟ ᱜᱮᱨᱮᱱᱴᱤ ᱵᱟᱹᱧ ᱢᱮᱱ ᱫᱟᱲᱮᱭᱟᱜᱼᱟ ᱟᱵᱚᱣᱟᱜ ᱥᱚᱢᱟᱡᱽ ᱨᱮᱱᱟᱜ ᱠᱟᱛᱷᱟ᱾ ᱧᱮᱞᱮᱫ ᱜᱮᱭᱟ ᱵᱚ, ᱵᱟᱝ ᱜᱟᱱᱚᱜ ᱜᱟᱱᱚᱜ, ᱟᱵᱚ ᱥᱚᱢᱟᱡᱽ ᱨᱮ ᱵᱚᱦᱩᱛ ᱠᱤᱪᱷᱩ ᱵᱚ ᱧᱮᱞᱮᱫ ᱜᱮᱭᱟ᱾ ᱮᱱᱠᱷᱟᱱ ᱠᱚᱲᱟ ᱡᱩᱫᱤ ᱱᱤᱥᱟᱹᱜ ᱟᱭ, ᱚᱠᱚᱭ ᱪᱚ ᱦᱮᱡ ᱠᱟᱛᱮ ᱵᱚᱞᱚ ᱟᱠᱟᱱᱟᱭ, ᱪᱮ ᱟᱢ ᱦᱚᱸ ᱚᱰᱚᱠ ᱟᱠᱟᱱᱟ ᱨᱮᱸᱜᱮᱡ ᱛᱮᱛᱟᱝ ᱛᱮ ᱟᱹᱛᱤᱧ, ᱟᱢ ᱢᱟᱢ ᱢᱮᱱᱟ, "ᱟᱪᱪᱷᱟ, ᱤᱧ ᱢᱟ ᱱᱚᱝᱠᱟ ᱢᱟ ᱵᱟᱹᱧ ᱵᱩᱡᱷᱟᱹᱣ ᱞᱮᱜᱼᱟ, ᱟᱨ ᱞᱟᱡ ᱢᱟᱛᱟᱢ ᱯᱷᱩᱞᱟᱹᱜ ᱠᱟᱱ ᱫᱚ᱾" ᱦᱚᱸᱜᱼᱚ, ᱱᱤᱛᱚᱜ ᱫᱚ ᱚᱱᱠᱟ ᱜᱮᱢ ᱢᱮᱱᱟ᱾ ᱩᱱ ᱡᱚᱦᱚᱜ ᱫᱚᱢ ᱱᱤᱥᱟᱹ ᱞᱮᱱ ᱫᱚᱢ ᱴᱷᱤᱠᱟᱹᱭᱮᱜᱼᱟ, ᱵᱟᱠᱷᱟᱱ ᱢᱟᱢ ᱫᱟᱞᱤᱧ ᱠᱟᱱ᱾ ᱚᱱᱮ ᱚᱱᱟ ᱠᱟᱱᱟ ᱮᱠᱪᱩᱭᱮᱞᱤ ᱟᱥᱚᱞ ᱠᱟᱛᱷᱟ᱾ ᱚᱱᱟᱛᱮ ᱟᱵᱚᱨᱮᱱ ᱜᱤᱫᱽᱨᱟᱹ ᱫᱚ ᱱᱤᱥᱟᱹ ᱦᱚᱲ ᱨᱮᱱ ᱫᱚᱠᱚ ᱥᱟᱸᱜᱮᱜᱼᱟ᱾ ᱤᱧ ᱡᱩᱫᱤ ᱱᱚᱣᱟ ᱠᱟᱛᱷᱟ ᱠᱷᱟᱹᱞᱤᱧ ᱢᱮᱱᱮᱜᱼᱟ, ᱮᱱᱠᱷᱟᱱ ᱤᱭᱩᱴᱩᱵᱽ ᱨᱮ ᱥᱟᱨᱪ ᱢᱟ ᱰᱟᱺᱜᱩᱣᱟᱹ ᱠᱚᱲᱟ ᱟᱨ ᱵᱟᱹᱦᱩ ᱠᱩᱲᱤ᱾ ᱱᱚᱣᱟ ᱵᱷᱤᱰᱤᱭᱳ ᱟᱹᱰᱤᱜᱟᱱ ᱜᱩᱨᱞᱟᱹᱣ ᱵᱟᱲᱟᱭ ᱠᱟᱱᱟ᱾ ᱱᱚᱣᱟ ᱵᱷᱤᱰᱤᱭᱳ ᱠᱚᱫᱚ ᱪᱮᱫ ᱞᱮᱠᱟᱨᱮ ᱜᱩᱨᱞᱟᱹᱣ ᱵᱟᱲᱟᱭ ᱠᱟᱱᱟ, ᱚᱠᱟ ᱞᱮᱠᱟᱨᱮ, ᱚᱠᱟ ᱨᱮᱠᱚ ᱧᱟᱢ ᱠᱮᱜᱼᱟ? ᱱᱚᱣᱟ ᱥᱟᱹᱨᱤ ᱯᱨᱚᱢᱟᱬ ᱠᱟᱱᱟ, ᱱᱚᱣᱟ ᱦᱩᱭᱩᱜ ᱠᱟᱱᱟ᱾ ᱠᱩᱢᱵᱽᱲᱩ ᱫᱚ ᱫᱤᱱ ᱫᱚ ᱵᱟᱢ ᱯᱩᱪᱩᱡᱚᱜᱼᱟ᱾ ᱠᱩᱢᱵᱽᱲᱩ ᱫᱚ ᱟᱢᱮᱢ ᱢᱮᱱᱟ, "ᱤᱧ ᱪᱮᱫ ᱠᱚ ᱫᱷᱚᱨᱟ ᱫᱟᱲᱮᱭᱟᱹᱧᱟ, ᱤᱧ ᱫᱚ ᱛᱚᱨᱟ ᱵᱟᱠᱚ ᱥᱟᱵ ᱫᱟᱲᱮᱭᱟᱹᱧᱟ, ᱩᱱᱟᱹᱜ ᱠᱚᱰᱟ ᱠᱩᱢᱵᱽᱲᱩ ᱠᱟᱹᱱᱟᱹᱧ ᱤᱧ ᱫᱚ᱾" ᱠᱩᱢᱵᱽᱲᱩ ᱫᱚ ᱚᱠᱟ ᱦᱤᱞᱳᱜ ᱮᱢ ᱥᱟᱵᱚᱜᱼᱟ, ᱟᱢᱮᱢ ᱢᱮᱱᱟ, "ᱟᱪᱪᱷᱟ, ᱥᱟᱵ ᱠᱤᱫᱤᱧᱟ ᱠᱚ, ᱟᱹᱰᱤ ᱢᱩᱥᱠᱤᱞ ᱫᱚ ᱛᱮᱦᱮᱧ ᱢᱟ ᱛᱚᱵᱮ, ᱯᱟᱲᱟᱣᱮᱱᱟᱢ, ᱞᱟᱴᱠᱟᱣᱮᱱᱟᱢ ᱵᱟᱹᱵᱩ᱾" ᱠᱩᱢᱵᱽᱲᱩ ᱫᱚ ᱡᱚᱛᱚ ᱫᱤᱱ, ᱢᱟᱱᱮ, ᱡᱚᱛᱚᱣᱟᱜ, ᱡᱚᱛᱚ ᱫᱤᱱ, ᱡᱚᱛᱚ ᱞᱮᱠᱟ ᱥᱚᱢᱟᱱ ᱫᱚ ᱵᱟᱭ ᱛᱟᱦᱮᱱᱟ᱾ ᱚᱠᱟ ᱦᱤᱞᱳᱜ ᱠᱟᱛᱷᱟ ᱚᱠᱟ ᱞᱮᱠᱟ, ᱪᱮᱫ ᱴᱷᱟᱹᱣᱠᱟᱹ ᱴᱷᱤᱠᱟᱹᱬ ᱫᱚ ᱵᱟᱹᱱᱩᱜᱼᱟ᱾ ᱚᱱᱟᱛᱮ ᱠᱩᱢᱵᱽᱲᱩ ᱵᱩᱠᱲᱩ ᱠᱷᱟᱨᱟᱯ ᱠᱟᱹᱢᱤ ᱫᱚ ᱟᱞᱚ ᱠᱟᱹᱢᱤ ᱢᱟ᱾ ᱰᱟᱺᱜᱩᱣᱟᱹ ᱠᱚᱲᱟ ᱦᱚᱸ ᱤᱧᱟᱹᱜ ᱢᱮᱱ ᱦᱤᱥᱟᱹᱵ ᱛᱮ, ᱦᱮᱸ ᱪᱮ, ᱟᱢ ᱢᱤᱫ ᱦᱚᱲᱟᱜ ᱯᱚᱨᱤᱵᱟᱨᱮᱢ ᱨᱟᱹᱯᱩᱫᱟ, ᱱᱚᱣᱟ ᱢᱟ ᱵᱟᱭ ᱡᱩᱛᱟᱹᱜ ᱠᱟᱱᱟ᱾ ᱡᱩᱫᱤ ᱟᱢ ᱦᱤᱥᱟᱹᱵ ᱛᱮ ᱡᱩᱛᱟᱹᱜ ᱠᱟᱱᱟ, ᱮᱱᱠᱷᱟᱱ ᱴᱷᱤᱠ ᱜᱮᱭᱟ, ᱦᱮᱸ ᱪᱮ᱾ ᱰᱟᱺᱜᱩᱣᱟᱹ ᱠᱚᱲᱟ ᱵᱟᱠᱷᱨᱟ ᱛᱮ ᱱᱚᱣᱟ ᱠᱟᱛᱷᱟᱧ ᱢᱮᱱᱟ, ᱢᱤᱫᱴᱤᱡ ᱵᱟᱹᱦᱩ ᱠᱩᱲᱤ ᱡᱩᱫᱤ ᱟᱡ ᱡᱟᱶᱟᱭ ᱵᱟᱹᱜᱤ ᱠᱟᱛᱮ ᱟᱢ ᱴᱷᱮᱱ ᱮ ᱩᱪᱟᱹᱲ ᱫᱟᱲᱮᱭᱟᱫᱟ, ᱜᱤᱫᱽᱨᱟᱹ ᱯᱤᱫᱽᱨᱟᱹ ᱵᱟᱹᱜᱤ ᱠᱟᱛᱮ ᱡᱩᱫᱤ ᱟᱢ ᱴᱷᱮᱱ ᱮ ᱩᱪᱟᱹᱲ ᱫᱟᱲᱮᱭᱟᱫᱟ, ᱮᱱᱠᱷᱟᱱ ᱟᱢ ᱵᱟᱹᱜᱤ ᱠᱟᱛᱮ ᱟᱨ ᱢᱤᱫ ᱦᱚᱲ ᱩᱱᱤ ᱮᱴᱟᱜ ᱨᱮ ᱩᱪᱟᱹᱲ ᱫᱟᱲᱮᱭᱟᱜᱼᱟᱭ᱾ ᱟᱢ ᱜᱚᱡ ᱠᱟᱛᱮ ᱦᱚᱸ ᱩᱱᱤ ᱩᱪᱟᱹᱲ ᱫᱟᱲᱮᱭᱟᱜᱼᱟ᱾ ᱟᱢ ᱫᱟᱠᱟ ᱵᱟᱹᱴᱤ ᱨᱮ ᱵᱤᱥ ᱦᱚᱸ ᱮᱢ ᱫᱟᱲᱮᱭᱟᱢᱟ᱾ ᱪᱤᱠᱟᱹᱛᱮ? ᱜᱤᱫᱽᱨᱟᱹ ᱯᱤᱫᱽᱨᱟᱹ ᱠᱚ ᱵᱟᱹᱜᱤ ᱦᱚᱴᱚ ᱫᱟᱲᱮᱭᱟᱠᱚ ᱠᱟᱱᱟ, ᱟᱨ ᱟᱢ ᱫᱟᱠᱟ ᱵᱟᱹᱴᱤ ᱨᱮ ᱵᱤᱥ ᱮᱢ ᱛᱤᱱᱟᱹᱜ ᱠᱟᱱᱟ? ᱚᱱᱠᱟ ᱡᱟᱞᱟ ᱨᱮ ᱡᱟᱞᱟ ᱦᱚᱴᱚ ᱠᱟᱢᱟᱭ, ᱟᱢ ᱵᱷᱟᱹᱵᱤ ᱦᱚᱸ ᱵᱟᱢ ᱫᱟᱲᱮᱭᱟᱜᱼᱟ᱾ ᱚᱱᱟᱛᱮ ᱡᱚᱛᱚ ᱦᱚᱲ ᱩᱭᱦᱟᱹᱨᱚᱜ ᱫᱚᱨᱠᱟᱨ, ᱵᱟᱹᱦᱩ ᱠᱩᱲᱤ ᱦᱚᱸ ᱤᱧᱤᱧ ᱢᱮᱱᱟ, ᱟᱢ ᱡᱟᱶᱟᱭᱮ ᱠᱷᱟᱨᱟᱯᱚᱜ ᱠᱟᱱᱟ ᱢᱮᱱᱛᱮ ᱟᱢ ᱫᱚ ᱟᱞᱚᱢ ᱠᱷᱟᱨᱟᱯᱚᱜᱼᱟ, ᱟᱢ ᱫᱚ ᱩᱱᱤ ᱵᱮᱥᱮ ᱢᱮ᱾ ᱟᱢ ᱡᱩᱫᱤᱢ ᱩᱭᱦᱟᱹᱨᱟ, ᱤᱧ ᱡᱟᱶᱟᱭ ᱵᱟᱢᱵᱟᱞᱚᱜ ᱠᱟᱱᱟ, ᱤᱧ ᱪᱮᱫᱟᱜ ᱵᱟᱹᱧ ᱵᱟᱢᱵᱟᱞᱚᱜᱼᱟ? ᱱᱚᱣᱟ ᱦᱚᱸ ᱢᱤᱫᱴᱤᱡ ᱵᱟᱹᱲᱤᱡ ᱩᱭᱦᱟᱹᱨ ᱠᱟᱱᱟ᱾ ᱟᱢ ᱡᱟᱶᱟᱭ ᱫᱚ ᱟᱢᱤᱡ ᱠᱟᱱᱟᱭ, ᱟᱢ ᱠᱚᱱᱴᱨᱳᱞᱮᱢ, ᱟᱢ ᱵᱩᱡᱷᱟᱹᱣᱮᱢ᱾ ᱪᱮᱫ ᱞᱮᱠᱟᱨᱮ ᱵᱟᱭ ᱵᱩᱡᱷᱟᱹᱜ ᱠᱟᱱᱟ, ᱪᱮᱫ ᱞᱮᱠᱟᱨᱮ ᱫᱟᱬᱟᱱ ᱠᱟᱱᱟ, ᱪᱮᱫ ᱠᱷᱟᱹᱛᱤᱨᱮ ᱫᱟᱬᱟᱱ ᱠᱟᱱᱟ, ᱪᱮᱫ ᱵᱟᱭ ᱠᱩᱥᱤᱭᱟᱢ ᱠᱟᱱᱟ, ᱟᱢ ᱢᱟ ᱢᱚᱱᱮ ᱵᱷᱤᱛᱨᱤ ᱨᱮ ᱠᱟᱛᱷᱟ ᱟᱞᱚᱢ ᱫᱚᱦᱚᱭᱟ᱾ ᱱᱚᱣᱟ ᱥᱚᱫᱚᱨ ᱢᱮ ᱫᱤᱥᱚᱢ ᱥᱟᱢᱟᱝ ᱨᱮ᱾ ᱟᱨ ᱡᱚᱛᱚ ᱦᱚᱲ ᱵᱟᱠᱷᱨᱟ ᱜᱮ ᱱᱚᱣᱟ ᱢᱚᱱᱮ ᱵᱷᱤᱛᱨᱤ ᱨᱮ ᱯᱷᱩᱠᱩᱥ ᱯᱷᱩᱠᱩᱥ ᱠᱟᱛᱷᱟ, ᱱᱚᱣᱟ ᱫᱚ ᱟᱹᱰᱤ ᱵᱟᱝ ᱴᱷᱤᱠᱟᱹᱜ ᱠᱟᱱᱟ᱾ ᱚᱱᱠᱟᱱ ᱯᱚᱨᱤᱱᱟᱢ ᱦᱤᱡᱩᱜᱼᱟ ᱢᱤᱫ ᱫᱤᱱ ᱦᱤᱞᱳᱜ᱾ ᱢᱟᱯᱟᱜ, ᱜᱚᱯᱚᱡ, ᱞᱤᱸᱵᱩᱫ, ᱯᱷᱟᱹᱥᱤ, ᱱᱚᱣᱟ ᱦᱩᱭᱩᱜ ᱠᱟᱱᱟ, ᱟᱵᱚ ᱵᱚᱱ ᱧᱮᱞᱮᱫ ᱜᱮᱭᱟ᱾ ᱡᱮ ᱱᱚᱣᱟ ᱜᱮᱭᱟᱱ ᱚᱵᱷᱟᱵ ᱛᱮ, ᱵᱩᱡᱷᱟᱹᱣ ᱚᱵᱷᱟᱵ ᱛᱮ ᱱᱚᱣᱟ ᱫᱚ ᱦᱩᱭᱩᱜ ᱠᱟᱱᱟ᱾ ᱱᱚᱣᱟ ᱫᱚ ᱟᱹᱰᱤ ᱢᱟᱨᱟᱝ ᱛᱮ ᱥᱚᱢᱟᱡᱽ ᱥᱩᱫᱷᱟᱹᱨ ᱦᱩᱭᱩᱜᱼᱟ, ᱛᱚᱵᱮ ᱮᱱᱟᱝ ᱱᱚᱣᱟ ᱠᱚᱫᱚ ᱪᱟᱵᱟᱜᱼᱟ ᱛᱟᱵᱚ᱾ ᱟᱨ ᱵᱟᱠᱷᱟᱱ ᱱᱚᱣᱟ ᱠᱚᱫᱚ ᱱᱚᱝᱠᱟ ᱜᱮ ᱞᱚᱴᱚᱨ ᱯᱚᱴᱚᱨ ᱵᱚ ᱪᱟᱹᱞᱩ ᱠᱚᱜ ᱜᱮᱭᱟ᱾ ᱟᱵᱚ ᱠᱷᱮᱨᱣᱟᱲ ᱫᱚ ᱛᱤᱥ ᱦᱚᱸ ᱞᱟᱦᱟ ᱥᱮᱫ ᱫᱚ ᱵᱟᱵᱚ ᱞᱟᱦᱟ ᱫᱟᱲᱮᱭᱟᱜᱼᱟ᱾ ᱱᱤᱭᱟᱹ ᱠᱚᱨᱮ ᱜᱮᱵᱚ ᱛᱟᱦᱮᱱᱟ ᱟᱵᱚ ᱫᱚ᱾ ᱱᱚᱣᱟ ᱠᱷᱟᱨᱟᱯ ᱠᱟᱹᱢᱤ ᱡᱟᱦᱟᱸ ᱪᱮ ᱞᱚᱜᱚᱱ ᱢᱚᱡᱟ ᱧᱟᱢᱚᱜᱼᱟ᱾ ᱠᱷᱟᱨᱟᱯ ᱠᱟᱹᱢᱤ ᱨᱮ ᱞᱚᱜᱚᱱ ᱢᱚᱡᱟ ᱧᱟᱢᱚᱜᱼᱟ ᱟᱨ ᱟᱵᱚ ᱠᱷᱮᱨᱣᱟᱲ ᱠᱚ ᱞᱚᱜᱚᱱ ᱢᱚᱡᱟ ᱧᱟᱢ ᱥᱟᱱᱟ ᱵᱚᱱᱟ᱾ ᱮᱱᱠᱷᱟᱱ ᱫᱚ ᱠᱷᱟᱨᱟᱯ ᱜᱮᱵᱚ ᱠᱟᱹᱢᱤᱭᱟ᱾ ᱟᱫᱚ ᱥᱚᱢᱟᱡᱽ ᱫᱚ ᱟᱹᱰᱤ ᱢᱟᱨᱟᱝ ᱛᱮ ᱥᱩᱫᱷᱟᱹᱨ ᱦᱩᱭᱩᱜᱼᱟ, ᱡᱚᱛᱚᱣᱟᱜ ᱤᱫᱤ ᱠᱟᱛᱮ ᱥᱩᱫᱷᱟᱹᱨ ᱦᱩᱭᱩᱜᱼᱟ᱾ ᱢᱤᱫᱴᱤᱡ ᱥᱩᱫᱷᱟᱹᱨ ᱛᱮᱫᱚ ᱵᱟᱭ ᱜᱟᱱᱚᱜᱼᱟ᱾ ᱟᱨ ᱡᱟᱦᱟᱸ ᱛᱤᱥ ᱥᱚᱢᱟᱡᱽ ᱥᱩᱥᱟᱹᱨ ᱵᱚ ᱠᱷᱚᱡᱚᱜᱼᱟ, ᱮᱱᱠᱷᱟᱱ ᱤᱧ ᱵᱚ ᱠᱷᱚᱵᱚᱨᱟᱹᱧᱟ, ᱡᱳᱜᱟᱡᱳᱜᱽ ᱤᱧᱟᱹ ᱵᱚ ᱤᱧ ᱥᱟᱞᱟᱜ᱾ ᱢᱟᱹᱱᱢᱤ ᱫᱚ ᱩᱱᱤ ᱜᱮ ᱦᱩᱭ ᱫᱟᱲᱮᱭᱟᱜᱼᱟ ᱡᱟᱦᱟᱸᱭ ᱵᱩᱜᱤ ᱵᱟᱹᱲᱤᱡ ᱮ ᱩᱨᱩᱢ ᱫᱟᱲᱮᱭᱟᱜᱼᱟ᱾ ᱠᱷᱟᱹᱞᱤ ᱨᱩᱯ ᱦᱩᱭᱮᱱ ᱠᱷᱟᱱ ᱢᱟᱹᱱᱢᱤ, ᱢᱟᱹᱱᱢᱤ ᱢᱮᱱᱛᱮ ᱫᱚ ᱩᱱᱤ ᱫᱚ ᱵᱟᱭ ᱞᱮᱠᱷᱟᱜᱼᱟ᱾ ᱡᱟᱦᱟᱱᱟᱜ ᱜᱮ ᱟᱯᱮ ᱡᱟᱦᱟᱸ ᱯᱮ ᱵᱷᱟᱹᱵᱤ ᱠᱷᱮᱨᱣᱟᱲ, ᱱᱚᱣᱟ ᱠᱟᱛᱷᱟ ᱜᱮ ᱥᱟᱹᱨᱤᱭᱟ᱾ ᱟᱫᱚ ᱛᱮᱦᱮᱧ ᱫᱚ ᱱᱤᱱᱟᱹᱜ ᱜᱤᱧ ᱢᱮᱱᱟ᱾ ᱟᱨ ᱢᱤᱫ ᱫᱤᱱ ᱱᱟᱦᱟᱜ ᱟᱨᱦᱚᱸ ᱱᱚᱝᱠᱟᱱᱟᱜ ᱜᱮᱵᱚ ᱠᱟᱛᱷᱟᱭᱟ, ᱠᱷᱟᱱ ᱵᱚ ᱠᱟᱛᱷᱟᱭᱟ᱾ ᱟᱫᱚ ᱛᱮᱦᱮᱧ ᱫᱚ ᱱᱤᱱᱟᱹᱜ ᱜᱮᱵᱚ ᱠᱟᱛᱷᱟᱭᱟ ᱱᱚᱣᱟ ᱫᱚ᱾ ᱢᱟ ᱛᱚᱵᱮ ᱢᱩᱪᱟᱹᱫ ᱨᱮ ᱥᱟᱱᱟᱢ ᱠᱚᱜᱮ ᱡᱚᱦᱟᱨ᱾